ᱪᱟᱢᱯᱟᱭ ᱥᱚᱨᱮᱱ ᱵᱮᱱᱟᱣᱟᱭ ᱢᱤᱫ ᱱᱤᱛ ᱱᱟᱣᱟ ᱨᱟᱡᱽᱟᱹᱨᱤ ᱯᱟᱨᱴᱤ᱾ ᱩᱪᱷᱟᱹᱱ ᱠᱮᱫᱟᱭ ᱢᱟᱨᱟᱝ ᱠᱟᱛᱷᱟ᱾ ᱡᱷᱟᱲᱠᱷᱚᱸᱰ ᱯᱚᱱᱚᱛ ᱨᱮᱱ ᱢᱟᱨᱮ ᱥᱤᱨᱟᱹ ᱢᱚᱱᱛᱨᱤ ᱟᱨ ᱵᱟᱝ ᱡᱷᱟᱲᱠᱷᱚᱸᱰ ᱯᱚᱱᱚᱛ ᱨᱮᱱ ᱢᱚᱱᱛᱨᱤ ᱪᱟᱢᱯᱟᱭ ᱥᱚᱨᱮᱱ ᱱᱤᱛ ᱱᱟᱣᱟ ᱯᱟᱨᱴᱤ ᱵᱮᱱᱟᱣᱟᱭ᱾ ᱫᱤᱞᱞᱤ ᱠᱷᱚᱱ ᱥᱟᱨᱟᱭᱠᱮᱞᱟ ᱨᱩᱣᱟᱹᱲ 12 ᱴᱟᱲᱟᱝ ᱢᱩᱫᱽᱨᱮ ᱵᱩᱫᱷᱵᱟᱨ ᱢᱮᱱᱫᱚ 21 ᱟᱜᱚᱥᱴ ᱦᱤᱞᱳᱜ ᱟᱡᱟᱜ ᱚᱲᱟᱜ ᱠᱷᱚᱱᱟᱜ ᱱᱚᱣᱟ ᱢᱟᱨᱟᱝ ᱠᱟᱛᱷᱟᱭ ᱩᱪᱷᱟᱹᱱ ᱠᱮᱫᱟᱭ᱾ ᱪᱟᱢᱯᱟᱭ ᱥᱚᱨᱮᱱ ᱞᱟᱹᱭ ᱠᱮᱫᱟ ᱡᱮ ᱟᱡ ᱨᱟᱡᱽᱱᱤᱛᱤ ᱠᱷᱚᱱ ᱥᱚᱱᱱᱭᱟᱥ ᱵᱟᱭ ᱦᱟᱛᱟᱣᱟᱭ, ᱢᱮᱱᱫᱚ ᱨᱟᱡᱽᱟᱹᱨᱤ ᱫᱚ ᱵᱟᱭ ᱵᱟᱹᱜᱤᱭᱟ᱾ ᱥᱟᱶᱛᱮ ᱞᱟᱹᱭ ᱠᱮᱫᱟ ᱡᱮ ᱟᱡ ᱡᱟᱦᱟᱸ ᱚᱫᱷᱭᱟᱭ ᱮᱛᱚᱦᱚᱵ ᱞᱮᱫᱟᱭ, ᱚᱱᱟ ᱨᱮᱭᱟᱜ ᱪᱮᱯᱴᱟᱨ ᱵᱚᱫᱚᱞ ᱱᱤᱛ ᱞᱟᱹᱠᱛᱤ ᱠᱟᱱᱟ ᱟᱨ ᱫᱟᱨᱟᱭ ᱠᱟᱱ ᱚᱠᱛᱚ ᱨᱮ ᱱᱟᱣᱟ ᱥᱚᱝᱜᱚᱴᱷᱚᱱ ᱵᱮᱨᱮᱫ ᱠᱟᱛᱮ ᱚᱱᱟᱭ ᱠᱮᱴᱮᱡᱟ᱾ ᱥᱟᱶ ᱥᱟᱶᱛᱮ ᱱᱚᱣᱟ ᱦᱚᱸᱭ ᱞᱟᱹᱭ ᱠᱮᱫᱟ ᱡᱮ ᱱᱚᱣᱟ ᱡᱟᱦᱟᱸ ᱱᱟᱣᱟ ᱯᱟᱨᱴᱤ ᱵᱤᱨᱤᱫ ᱨᱮᱭᱟᱜ ᱡᱟᱦᱟᱸ ᱦᱚᱨ ᱨᱮ ᱤᱧ ᱛᱟᱲᱟᱢ ᱦᱩᱭᱩᱜ ᱛᱤᱧᱟᱹ, ᱱᱚᱣᱟ ᱛᱟᱲᱟᱢ ᱦᱚᱨ ᱨᱮ ᱡᱟᱦᱟᱸᱭ ᱜᱟᱛᱮ ᱜᱤᱧ ᱧᱟᱢ ᱠᱚᱣᱟ, ᱩᱱᱠᱩ ᱥᱟᱞᱟᱜ ᱤᱧ ᱜᱟᱛᱮᱜᱼᱟ᱾ ᱫᱟᱨᱟᱭ ᱠᱟᱱ 2025 ᱨᱮ ᱦᱩᱭᱩᱜ ᱞᱟᱹᱜᱤᱫ ᱡᱷᱟᱲᱠᱷᱚᱸᱰ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ, ᱟᱨ ᱱᱚᱣᱟ ᱵᱤᱫᱷᱟᱱ ᱥᱚᱵᱷᱟ ᱵᱟᱪᱷᱱᱟᱣ ᱢᱟᱲᱟᱝ ᱨᱮᱜᱮ ᱪᱟᱢᱯᱟᱭ ᱥᱚᱨᱮᱱ ᱩᱪᱷᱟᱹᱱ ᱠᱮᱫᱟᱭ ᱢᱟᱨᱟᱝ ᱠᱟᱛᱷᱟ᱾ ᱱᱚᱣᱟ ᱠᱚᱢ ᱚᱠᱛᱚ ᱨᱮ ᱢᱤᱫᱴᱟᱝ ᱱᱟᱣᱟ ᱯᱟᱨᱴᱤ ᱵᱤᱨᱤᱫ ᱨᱮ ᱟᱹᱰᱤ ᱜᱟᱱ ᱠᱩᱨᱩᱢᱩᱴᱩ ᱦᱩᱭᱩᱜᱼᱟ, ᱟᱨ ᱱᱚᱣᱟ ᱵᱟᱵᱚᱛ ᱛᱮᱦᱚᱸ ᱪᱟᱢᱯᱟᱭ ᱥᱚᱨᱮᱱ ᱞᱟᱹᱭ ᱠᱮᱫᱟ ᱡᱮ ᱱᱚᱣᱟ ᱨᱮᱭᱟᱜ ᱫᱚ ᱡᱟᱦᱟᱱ ᱮᱴᱠᱮᱴᱚᱬᱮ ᱫᱚ ᱵᱟᱹᱱᱩᱜ ᱟᱠᱟᱫᱟ᱾ ᱱᱚᱣᱟ 3-4 ᱢᱟᱦᱟ ᱨᱮᱜᱮ 30 ᱠᱷᱚᱱᱟᱜ 40 ᱜᱚᱴᱟᱝ ᱠᱟᱹᱢᱤᱭᱟᱹ ᱤᱧ ᱥᱟᱞᱟᱜ ᱠᱚ ᱡᱚᱲᱟᱣ ᱟᱠᱟᱱᱟ᱾ ᱟᱫᱚ ᱮᱸᱰᱮᱠᱷᱟᱱ ᱱᱟᱣᱟ ᱯᱟᱨᱴᱤ ᱵᱮᱱᱟᱣ ᱨᱮ ᱡᱟᱦᱟᱸ ᱞᱮᱠᱟᱱᱟᱜ ᱮᱴᱠᱮᱴᱚᱬᱮ ᱵᱟᱝ ᱦᱩᱭᱩᱜᱼᱟ᱾ ᱟᱨ ᱫᱟᱨᱟᱭ ᱠᱟᱱ 7 ᱢᱟᱦᱟ ᱢᱩᱫᱽ ᱨᱮᱜᱮ ᱥᱟᱱᱟᱢ ᱡᱟᱦᱟᱸ ᱨᱟᱡᱽᱟᱹᱨᱤ ᱨᱮᱭᱟᱜ ᱪᱟᱨᱪᱟ ᱛᱚᱸᱜᱮ ᱢᱮᱱᱟᱜ ᱟᱠᱟᱫᱟ, ᱚᱱᱟ ᱠᱞᱤᱭᱟᱨᱚᱜᱼᱟ᱾ तीन जो रखा था, संन्यास और नहीं तो संगठन, नहीं तो दोस्त, है ना? संन्यास नहीं लेंगे राजनीतिक से। किंतु हम हटा लें क्या? अभी हम हटा लें, काम छोड़ दें? जो हम अध्याय शुरू किया है, हर दिन अभी हमारा चैप्टर बदलते रहेगा। संगठन को मजबूत करेंगे, नया संगठन, और रास्ता में कोई अच्छा दोस्त अगर मिला, दोस्ती करके आगे समाज का, इस राज्य का सेवा करूंगा। सर, नई पार्टी बनाते तो समय बहुत कम है। उससे आपका क्या परेशान है? आपका क्या परेशान है? विधानसभा चुनाव की। नहीं, आपका क्या परेशान है? वही बोलना है कि नहीं, नहीं, आपका क्या परेशान है सर? जब हमारा एक दिन का आने में यहाँ पर 30-40 हजार कार्यकर्ता आ गया, तो आपका क्या परेशान है आप लोग का? जब हम एक दिन में आ गया, कल से हजार हजार रोड में कार्यकर्ता, आज भी 30-40 हजार कार्यकर्ता है। तो नया बनाने में हमको क्या तकलीफ? इसीलिए हम नया भी बन सकते हैं। अच्छा दोस्त होगा तो दोस्त के साथ आगे भी कर सकते हैं। चलिए। कब तक ये सब साफ हो जाएगा? नया बनेगा या हफ्ता दिन, नए दोस्त के साथ हफ्ता भर में। ᱱᱚᱣᱟ ᱡᱟᱦᱟᱸ ᱱᱤᱛ ᱚᱲᱟᱜ ᱵᱚᱱ ᱧᱮᱞᱮᱫ ᱠᱟᱱᱟ, ᱱᱚᱣᱟ ᱚᱲᱟᱜ ᱫᱚ ᱡᱷᱟᱲᱠᱷᱚᱸᱰ ᱯᱚᱱᱚᱛ ᱨᱮᱱ ᱢᱟᱨᱮ ᱥᱤᱨᱟᱹ ᱢᱚᱱᱛᱨᱤ ᱪᱟᱢᱯᱟᱭ ᱥᱚᱨᱮᱱᱟᱜ ᱚᱲᱟᱜ ᱠᱟᱱᱟ᱾ ᱟᱨ ᱱᱚᱣᱟ ᱚᱲᱟᱜ ᱨᱮ ᱡᱟᱦᱟᱸ ᱡᱷᱟᱲᱠᱷᱚᱸᱰ ᱢᱩᱠᱛᱤ ᱢᱳᱨᱪᱟᱣᱟᱜ ᱪᱤᱨ ᱛᱟᱦᱮᱸ ᱠᱟᱱᱟ, ᱚᱱᱟ ᱦᱚᱸᱭ ᱚᱪᱚᱜ ᱟᱠᱟᱫᱟᱭ᱾ ᱥᱟᱶ ᱥᱟᱶᱛᱮ ᱥᱳᱥᱟᱞ ᱢᱤᱰᱤᱭᱟ ᱨᱮ ᱡᱟᱦᱟᱸ ᱟᱡᱟᱜ ᱮᱠᱟᱣᱩᱱᱴ ᱢᱮᱱᱟᱜ ᱛᱟᱭᱟ, ᱚᱱᱟ ᱨᱮᱦᱚᱸ ᱡᱷᱟᱲᱠᱷᱚᱸᱰ ᱢᱩᱠᱛᱤ ᱢᱳᱨᱪᱟᱣᱟᱜ ᱧᱩᱛᱩᱢ ᱦᱚᱸᱭ ᱚᱪᱚᱜ ᱟᱠᱟᱫᱟ᱾ ᱱᱚᱣᱟ ᱠᱚ ᱠᱟᱹᱢᱤ ᱦᱚᱨᱟ ᱧᱮᱞ ᱛᱟᱭᱚᱢ ᱜᱮ ᱡᱷᱟᱲᱠᱷᱚᱸᱰ ᱯᱚᱱᱚᱛ ᱨᱮᱭᱟᱜ ᱨᱟᱡᱽᱟᱹᱨᱤ ᱨᱮ ᱢᱟᱨᱟᱝ ᱠᱩᱠᱞᱤ ᱨᱟᱠᱟᱵ ᱞᱮᱱᱟ, ᱪᱮᱫ ᱡᱷᱟᱲᱠᱷᱚᱸᱰ ᱯᱚᱱᱚᱛ ᱨᱮᱱ ᱢᱟᱨᱮ ᱥᱤᱨᱟᱹ ᱢᱚᱱᱛᱨᱤ ᱢᱮᱱᱫᱚ ᱪᱟᱢᱯᱟᱭ ᱥᱚᱨᱮᱱ ᱵᱤᱡᱮᱯᱤ ᱨᱮ ᱥᱮᱞᱮᱫᱚᱜᱼᱟᱭ? ᱢᱮᱱᱠᱷᱟᱱ ᱪᱟᱢᱯᱟᱭ ᱥᱚᱨᱮᱱ ᱵᱟᱵᱚᱫ ᱛᱮ ᱞᱟᱹᱭ ᱞᱮᱠᱷᱟᱱ, ᱪᱟᱢᱯᱟᱭ ᱥᱚᱨᱮᱱ ᱫᱚ ᱫᱤᱥᱚᱢ ᱜᱩᱨᱩ ᱥᱤᱵᱩ ᱥᱚᱨᱮᱱ ᱥᱟᱶᱛᱮ ᱟᱨᱦᱚᱸ ᱟᱹᱰᱤ ᱜᱟᱱ ᱢᱟᱨᱟᱝ ᱡᱮᱮᱢᱮᱢ ᱨᱮᱱ ᱟᱹᱜᱩᱣᱟᱹᱱ ᱠᱚ ᱥᱟᱞᱟᱜ ᱡᱷᱟᱲᱠᱷᱚᱸᱰ ᱯᱚᱱᱚᱛ ᱵᱤᱦᱟᱨ ᱠᱷᱚᱱᱟᱜ ᱡᱩᱫᱟᱹ ᱞᱟᱹᱜᱤᱫ ᱛᱮ ᱟᱹᱰᱤ ᱠᱚ ᱠᱩᱨᱩᱢᱩᱴᱩ ᱟᱠᱟᱫ ᱛᱟᱦᱮᱱᱟ᱾ ᱟᱨ ᱚᱱᱠᱟ ᱞᱮᱠᱟᱛᱮ ᱪᱟᱢᱯᱟᱭ ᱥᱚᱨᱮᱱ ᱟᱨ ᱫᱤᱥᱚᱢ ᱜᱩᱨᱩ ᱥᱤᱵᱩ ᱥᱚᱨᱮᱱ ᱛᱟᱹᱠᱤᱱᱟᱜ ᱥᱟᱹᱜᱟᱹᱭ ᱟᱹᱰᱤ ᱜᱮ ᱜᱟᱹᱦᱤᱨ ᱛᱟᱦᱮᱸ ᱠᱟᱱᱟ᱾ ᱟᱫᱚ ᱮᱸᱰᱮᱠᱷᱟᱱ ᱠᱩᱠᱞᱤ ᱨᱟᱠᱟᱵᱚᱜ ᱠᱟᱱᱟ ᱡᱮ ᱪᱮᱫᱟᱜ ᱡᱷᱟᱲᱠᱷᱚᱸᱰ ᱢᱩᱠᱛᱤ ᱢᱳᱨᱪᱟ ᱵᱟᱹᱜᱤ ᱠᱟᱛᱮ ᱱᱤᱛ ᱱᱟᱣᱟ ᱯᱟᱨᱴᱤ ᱵᱮᱨᱮᱫ ᱨᱮᱭᱟᱜ ᱠᱟᱛᱷᱟ ᱪᱟᱢᱯᱟᱭ ᱥᱚᱨᱮᱱ ᱮ ᱞᱟᱹᱭᱮᱫ ᱠᱟᱱᱟᱭ? ᱟᱫᱚ ᱪᱮᱫ ᱪᱟᱢᱯᱟᱭ ᱥᱚᱨᱮᱱ ᱫᱟᱨᱟᱭ ᱠᱟᱱ ᱫᱤᱱ ᱨᱮ ᱯᱟᱨᱴᱤ ᱵᱮᱨᱮᱫ ᱠᱟᱛᱮ ᱵᱤᱡᱮᱯᱤ ᱨᱮ ᱥᱮᱞᱮᱫ ᱫᱟᱲᱮᱭᱟᱜᱼᱟᱭ? ᱱᱚᱝᱠᱟᱱᱟᱜ ᱟᱹᱰᱤ ᱜᱟᱱ ᱠᱩᱠᱞᱤ ᱨᱟᱠᱟᱵᱚᱜ ᱠᱟᱱᱟ ᱡᱷᱟᱲᱠᱷᱚᱸᱰ ᱯᱚᱱᱚᱛ ᱨᱮᱭᱟᱜ ᱨᱟᱡᱽᱟᱹᱨᱤ ᱨᱮ᱾ ᱢᱮᱱᱠᱷᱟᱱ ᱱᱚᱣᱟ ᱵᱟᱵᱚᱛ ᱛᱮ ᱡᱟᱢᱥᱮᱫᱽᱯᱩᱨ ᱨᱮᱱ ᱵᱤᱡᱮᱯᱤ ᱟᱹᱜᱩᱣᱟᱹᱱ ᱨᱚᱢᱮᱥ ᱦᱟᱸᱥᱫᱟ ᱪᱮᱫ ᱮ ᱞᱟᱹᱭ ᱠᱟᱜᱼᱟᱭ, ᱟᱸᱡᱚᱢ ᱠᱟᱜ ᱞᱮᱜᱮ ᱵᱚᱱ᱾ देखिए, चंपाई सोरेन जी को मैं बचपन से जानता हूँ। मैं उनके साथ राजनीति किया हूँ और लंबा समय से उनका मेरा सानिध्य हमको रहा है उनका। तो वो जिस विचारधारा के हैं, उससे तो विश्वास हमें नहीं होता कि भाजपा में आएंगे। लेकिन जहाँ तक मीडिया के खबर से बातें आ रही है, और जब तक शामिल नहीं हो जाते या उनकी आधिकारिक पुष्टि नहीं हो जाती, तो इस पर कुछ भी बोलना संभव नहीं है। और चूँकि उनका मेरे साथ आज का दिन का रिश्ता नहीं है, बहुत शुरुआती रिश्ता से उनके साथ रहा है, लंबा समय तक मैं उनके साथ झारखंड मुक्ति मोर्चा में काम किया हूँ, तो इसलिए मेरे लिए कोई बहुत ज़्यादा कोई अस्वाभाविक चीज़ नहीं होगी। और राजनीति में तो पल पल स्थितियां बदलती है, परिस्थितियां बदलती है। अब देखा जाए आने वाले दिनों में किस मौसम किस करवट बदलता है, लेकिन हम लोग जनता की सेवा करते आए हैं और हमारे लिए तो जनता सर्वोपरि है। ᱟᱸᱡᱚᱢ ᱠᱮᱫᱟ ᱵᱚᱱ ᱨᱚᱢᱮᱥ ᱦᱟᱸᱥᱫᱟᱣᱟᱜ ᱠᱟᱛᱷᱟ, ᱩᱱᱤᱭᱟᱜ ᱞᱟᱹᱭ ᱡᱮ ᱛᱤᱥ ᱦᱚᱸ ᱪᱟᱢᱯᱟᱭ ᱥᱚᱨᱮᱱ ᱫᱚ ᱵᱤᱡᱮᱯᱤ ᱨᱮ ᱵᱟᱭ ᱥᱮᱞᱮᱫᱚᱜᱼᱟ᱾ ᱟᱫᱚ ᱠᱩᱠᱞᱤ ᱱᱚᱣᱟ ᱨᱟᱠᱟᱵᱚᱜ ᱠᱟᱱᱟ ᱡᱮ ᱡᱮᱮᱢᱮᱢ ᱵᱟᱹᱜᱤ ᱠᱟᱛᱮ ᱟᱨ ᱵᱟᱝ ᱫᱤᱥᱚᱢ ᱜᱩᱨᱩ ᱥᱤᱵᱩ ᱥᱚᱨᱮᱱ ᱵᱟᱹᱜᱤ ᱠᱟᱛᱮ ᱪᱮᱫᱟᱜ ᱪᱟᱢᱯᱟᱭ ᱥᱚᱨᱮᱱ ᱱᱟᱣᱟ ᱨᱟᱡᱽᱟᱹᱨᱤ ᱯᱟᱨᱴᱤ ᱵᱮᱨᱮᱫ ᱨᱮᱭᱟᱜ ᱮ ᱠᱩᱨᱩᱢᱩᱴᱩ ᱠᱮᱫᱟᱭ? ᱱᱚᱣᱟ ᱵᱟᱵᱚᱛ ᱛᱮ ᱥᱟᱢᱮᱞᱟᱭ ᱥᱟᱹᱦᱤᱡ ᱵᱚᱱ ᱵᱟᱲᱟᱭᱟ ᱫᱟᱨᱟᱭ ᱠᱟᱱ ᱵᱷᱤᱰᱤᱭᱳ ᱨᱮ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾